ᱞᱚᱵᱚ ᱫᱟ, ᱟᱫᱚ ᱤᱧ ᱪᱮᱫ ᱤᱧ ᱞᱟᱹᱭᱟ, ᱯᱩᱨᱟᱹ ᱠᱨᱮᱰᱤᱴ ᱟᱢ ᱪᱮᱛᱟᱱ ᱨᱮ ᱛᱟᱦᱮᱱ ᱠᱟᱱᱟ᱾ ᱛᱚ ᱟᱭᱢᱟ ᱟᱭᱢᱟ ᱥᱟᱨᱦᱟᱣ ᱤᱧᱟᱹᱜ ᱪᱮᱱᱮᱞ ᱰᱤᱞᱤᱴ ᱞᱟᱹᱜᱤᱫ, ᱚᱱᱟ ᱦᱚᱸ ᱯᱟᱨᱢᱟᱱᱮᱱᱴᱞᱤ, ᱴᱟᱨᱢᱟᱱᱮᱱᱴ ᱞᱟᱹᱜᱤᱫ᱾ ᱛᱚ ᱡᱚᱦᱟᱨ ᱜᱮ ᱥᱟᱱᱟᱢ ᱫᱩᱞᱟᱹᱲᱤᱭᱟᱹ ᱵᱚᱭᱦᱟ ᱢᱤᱥᱨᱟ ᱠᱚ ᱤᱧ ᱥᱮᱫ ᱠᱷᱚᱱ, ᱟᱨ ᱱᱚᱣᱟ ᱵᱷᱤᱰᱤᱭᱳ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱟᱨ ᱛᱮᱦᱮᱧ ᱵᱚᱱ ᱜᱟᱯᱟᱞ ᱢᱟᱨᱟᱣᱟ ᱡᱟᱦᱟᱸ ᱫᱚ ᱮᱥ ᱴᱤ ᱦᱮᱨᱟᱞᱰ ᱵᱤᱥᱚᱭ ᱛᱮ, ᱡᱟᱦᱟᱸ ᱫᱚ ᱩᱱᱤᱭᱟᱜ ᱡᱟᱦᱟᱸ ᱪᱮᱱᱮᱞ ᱛᱟᱦᱮᱸ ᱠᱟᱱᱟ ᱚᱱᱟ ᱰᱤᱞᱤᱴ ᱠᱟᱱ ᱛᱟᱭᱟ᱾ ᱟᱨ ᱥᱟᱱᱟᱢ ᱦᱚᱲ ᱵᱚᱱ ᱵᱟᱲᱟᱭ ᱜᱮᱭᱟ ᱥᱮ ᱥᱟᱱᱟᱢ ᱦᱚᱲ ᱯᱮ ᱵᱟᱲᱟᱭ ᱜᱮᱭᱟ ᱩᱱᱤᱭᱟᱜ ᱪᱮᱱᱮᱞ ᱰᱤᱞᱤᱴ ᱠᱟᱱ ᱛᱟᱭᱟ᱾ ᱢᱮᱱᱠᱷᱟᱱ ᱟᱹᱰᱤ ᱫᱩᱠ ᱥᱮ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ ᱪᱮᱱᱮᱞ ᱰᱤᱞᱤᱴ ᱫᱚ᱾ ᱵᱟᱲᱟᱭ ᱜᱮᱭᱟᱵᱚᱱ ᱪᱮᱱᱮᱞ ᱵᱮᱱᱟᱣ ᱞᱟᱹᱜᱤᱫ ᱛᱤᱱᱟᱹᱜ ᱫᱤᱱ ᱞᱟᱜᱟᱜ ᱠᱟᱱᱟ ᱥᱮ ᱛᱤᱱᱟᱹᱜ ᱢᱮᱦᱱᱚᱛ ᱞᱟᱜᱟᱜ ᱠᱟᱱᱟ, ᱚᱱᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱟᱨ ᱟᱪᱠᱟ ᱚᱱᱠᱟᱱᱟᱜ ᱪᱮᱱᱮᱞ, ᱞᱟᱹᱴᱩ ᱦᱟᱨᱟᱜ ᱠᱟᱱ ᱪᱮᱱᱮᱞ ᱰᱤᱞᱤᱴᱚᱜ ᱫᱚ ᱛᱤᱱᱟᱹᱜ ᱵᱷᱟᱵᱽᱱᱟ ᱥᱮ ᱛᱤᱱᱟᱹᱜ ᱫᱩᱠ ᱟᱹᱭᱠᱟᱹᱜᱼᱟ, ᱚᱱᱟ ᱫᱚ ᱥᱟᱱᱟᱢ ᱦᱚᱲ ᱵᱚᱱ ᱵᱟᱲᱟᱭ ᱜᱮᱭᱟ᱾ ᱟᱨ ᱱᱤᱛᱚᱜ ᱵᱚᱱ ᱧᱮᱞᱟ ᱠᱟᱨᱚᱱ, ᱪᱮᱫ ᱠᱟᱨᱚᱱ ᱛᱮ ᱚᱱᱟ ᱪᱮᱱᱮᱞ ᱰᱤᱞᱤᱴ ᱠᱟᱱ ᱛᱟᱭᱟ᱾ ᱱᱤᱛᱚᱜ ᱥᱟᱹᱨᱤᱜᱮ ᱡᱟᱦᱟᱸ ᱪᱮᱱᱮᱞ ᱰᱤᱞᱤᱴ ᱠᱟᱱ ᱛᱟᱭᱟ, ᱚᱱᱟ ᱵᱚᱱ ᱧᱮᱞ ᱞᱮᱠᱷᱟᱱ ᱥᱮ ᱢᱚᱡᱽ ᱛᱮᱵᱚᱱ ᱟᱹᱨᱤᱵᱟᱸᱫᱤ ᱞᱮᱠᱷᱟᱱ ᱫᱚ ᱮᱥ ᱴᱤ ᱦᱮᱨᱟᱞᱰ ᱟᱜ ᱦᱚᱸ ᱟᱹᱰᱤ ᱢᱟᱨᱟᱝ ᱜᱟᱹᱞᱛᱤ ᱥᱮ ᱟᱹᱰᱤ ᱢᱟᱨᱟᱝ ᱢᱤᱥᱴᱮᱠ ᱢᱮᱱᱟᱜᱼᱟ᱾ ᱟᱭᱟᱜ ᱪᱮᱱᱮᱞ ᱨᱮ ᱡᱟᱦᱟᱸ ᱵᱷᱤᱰᱤᱭᱳ ᱟᱯᱞᱳᱰ ᱮᱫ ᱠᱟᱱᱟ, ᱟᱭᱟᱜ ᱪᱮᱱᱮᱞ ᱨᱮ ᱡᱟᱦᱟᱸ ᱵᱷᱤᱰᱤᱭᱳ ᱟᱯᱞᱳᱰ ᱮᱫ ᱠᱟᱱᱟ, ᱚᱱᱟ ᱠᱚ ᱵᱤᱥᱚᱭ ᱨᱮ, ᱵᱚᱞᱮ ᱵᱷᱤᱰᱤᱭᱳᱢ ᱟᱯᱞᱳᱰ ᱠᱷᱟᱡ ᱫᱚ ᱟᱯᱞᱳᱰ ᱢᱮ, ᱥᱮ ᱨᱳᱥᱴᱤᱝ ᱮᱢ ᱵᱮᱱᱟᱣᱮᱫ ᱠᱟᱱᱟ, ᱨᱳᱥᱴᱤᱝ ᱵᱮᱱᱟᱣ ᱢᱮ, ᱡᱟᱦᱟᱱ ᱚᱥᱩᱵᱤᱫᱷᱟ ᱫᱚ ᱵᱟᱹᱱᱩᱜᱼᱟ᱾ ᱢᱮᱱᱠᱷᱟᱱ ᱱᱚᱣᱟ ᱦᱚᱸ ᱦᱩᱫᱤᱥ ᱢᱮ, ᱡᱟᱦᱟᱸᱭ ᱟᱭᱟᱜ ᱡᱤᱵᱚᱱ ᱵᱮᱱᱟᱣ ᱨᱟᱠᱟᱵᱮᱫ ᱠᱟᱱ, ᱡᱟᱦᱟᱸ ᱟᱭᱟᱜ ᱡᱤᱵᱚᱱ ᱨᱮᱭᱟᱜ ᱠᱮᱨᱮᱠᱴᱟᱨᱮ ᱵᱮᱱᱟᱣ ᱨᱟᱠᱟᱵᱮᱫ ᱠᱟᱱ ᱫᱚ ᱟᱹᱰᱤ ᱢᱩᱥᱠᱤᱞ ᱜᱮᱭᱟ ᱥᱮ ᱟᱹᱰᱤ ᱦᱟᱨᱚᱱ ᱜᱮᱭᱟ᱾ ᱛᱚ ᱛᱤᱱᱟᱹᱜ ᱢᱮᱦᱱᱚᱛ ᱞᱟᱜᱟᱜ ᱠᱟᱱᱟ ᱢᱤᱫᱴᱮᱡ ᱡᱤᱵᱚᱱ ᱵᱮᱱᱟᱣ ᱨᱟᱠᱟᱵ ᱨᱮ, ᱡᱤᱵᱚᱱ ᱨᱮ ᱢᱚᱡᱽ ᱠᱮᱨᱮᱠᱴᱟᱨ ᱵᱮᱱᱟᱣ ᱨᱟᱠᱟᱵ ᱨᱮ, ᱡᱤᱵᱚᱱ ᱰᱮᱵᱷᱞᱚᱯ ᱨᱮ ᱛᱤᱱᱟᱹᱜ ᱜᱟᱱ ᱢᱮᱦᱱᱚᱛ ᱞᱟᱜᱟᱜ ᱠᱟᱱᱟ, ᱚᱱᱟ ᱫᱚ ᱚᱠᱚᱭ ᱵᱮᱱᱟᱣ ᱨᱟᱠᱟᱵ ᱞᱟᱹᱜᱤᱫ ᱠᱩᱨᱩᱢᱩᱴᱩᱭᱮᱫ ᱠᱟᱱᱟ ᱩᱱᱤ ᱵᱟᱰᱟᱭᱟ᱾ ᱡᱮᱞᱮᱠᱟ ᱛᱮᱦᱮᱧ ᱮᱥ ᱴᱤ ᱦᱮᱨᱟᱞᱰ ᱫᱚ ᱟᱹᱰᱤ ᱫᱩᱠ ᱮ ᱟᱹᱭᱠᱟᱹᱣ ᱠᱮᱫᱟ ᱟᱭᱟᱜ ᱪᱮᱱᱮᱞ ᱰᱤᱞᱤᱴ ᱮᱱ ᱠᱷᱟᱹᱛᱤᱨ ᱛᱮ᱾ ᱚᱱᱠᱟᱜᱮ ᱢᱤᱫ ᱦᱚᱲᱟᱜ ᱡᱤᱵᱚᱱ ᱥᱮ ᱢᱚᱡᱽ ᱠᱮᱨᱮᱠᱴᱟᱨ ᱥᱮ ᱚᱱᱠᱟ ᱡᱟᱦᱟᱸᱭ ᱦᱟᱨᱟ ᱨᱟᱠᱟᱵ ᱠᱟᱱᱟ, ᱡᱮᱢᱚᱱ ᱟᱵᱚ ᱵᱚᱱ ᱵᱟᱰᱟᱭᱟ ᱞᱚᱵᱚ ᱦᱟᱸᱥᱫᱟ ᱫᱚ ᱢᱚᱡᱽ ᱤᱱᱴᱟᱨᱱᱮᱥᱱᱟᱞ ᱵᱞᱚᱜᱟᱨ ᱠᱟᱱᱟᱭ ᱥᱮ ᱞᱟᱹᱴᱩ ᱦᱚᱲ ᱢᱮᱱᱛᱮ ᱵᱚᱱ ᱢᱮᱛᱟᱭᱟ ᱥᱮ ᱢᱚᱡᱽ ᱦᱚᱲ ᱠᱟᱱᱟᱭ ᱢᱮᱱᱛᱮ ᱵᱚᱱ ᱢᱮᱛᱟᱭᱟ᱾ ᱛᱚ ᱚᱱᱠᱟᱱ ᱦᱚᱲᱟᱜ ᱠᱮᱨᱮᱠᱴᱟᱨ ᱟᱢ ᱵᱟᱹᱲᱤᱡ ᱞᱟᱹᱜᱤᱫ ᱮᱢ ᱠᱩᱨᱩᱢᱩᱴᱩᱭᱟ ᱥᱮ ᱵᱟᱹᱲᱤᱡ ᱵᱷᱟᱥᱟᱛᱮ ᱨᱳᱥᱴ ᱞᱟᱹᱜᱤᱫ ᱮᱢ ᱠᱩᱨᱩᱢᱩᱴᱩᱭᱟ, ᱛᱚ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ ᱥᱮ ᱴᱷᱤᱠ ᱫᱚ ᱵᱟᱝ ᱠᱟᱱᱟ᱾ ᱟᱨ ᱤᱱᱟᱹ ᱥᱟᱶ ᱥᱟᱶᱛᱮ ᱟᱵᱚ ᱵᱚᱱ ᱵᱟᱰᱟᱭ ᱜᱮᱭᱟ ᱱᱩᱭ ᱮᱥ ᱴᱤ ᱦᱮᱨᱟᱞᱰ ᱨᱳᱥᱴᱤᱝ ᱵᱷᱤᱰᱤᱭᱳ ᱢᱟᱭ ᱵᱮᱱᱟᱣ ᱜᱮᱭᱟ, ᱟᱨ ᱢᱮᱱᱠᱷᱟᱱ ᱱᱚᱝᱠᱟᱱᱟᱜ ᱨᱳᱥᱴᱤᱝ ᱵᱷᱤᱰᱤᱭᱳᱭ ᱵᱮᱱᱟᱣᱟ ᱡᱟᱦᱟᱸ ᱫᱚ ᱟᱢ ᱫᱩᱲᱩᱵ ᱧᱟᱯᱟᱢ ᱠᱟᱛᱮ ᱵᱟᱢ ᱧᱮᱞ ᱫᱟᱲᱮᱭᱟᱜᱼᱟ, ᱱᱚᱝᱠᱟᱱᱟᱜ ᱨᱳᱥᱴᱤᱝ ᱵᱷᱤᱰᱤᱭᱳ ᱠᱚ ᱵᱮᱱᱟᱣᱟ᱾ ᱛᱚ ᱱᱚᱣᱟ ᱢᱟ ᱮᱠᱫᱚᱢ ᱴᱷᱤᱠ ᱵᱟᱝ ᱦᱩᱭᱩᱜ ᱠᱟᱱᱟ᱾ ᱟᱨ ᱥᱟᱶ ᱥᱟᱶᱛᱮ ᱚᱱᱮ ᱠᱚ ᱢᱮᱱᱟ ᱵᱚᱞᱮ, ᱱᱤᱡᱮᱨᱟᱜ ᱪᱮᱱᱮᱞ ᱢᱟ ᱢᱮᱱᱟᱜ ᱜᱮᱭᱟ, ᱟᱨ ᱱᱤᱡᱮᱨᱟᱜ ᱪᱮᱱᱮᱞ ᱢᱮᱱᱟᱜ ᱛᱮ ᱵᱚᱞᱮ ᱥᱮ ᱤᱭᱩᱴᱩᱵᱽ ᱨᱮᱱ ᱥᱟᱵᱥᱠᱨᱟᱭᱵᱟᱨ ᱠᱚ ᱡᱟᱦᱟᱸ ᱵᱟᱹᱲᱛᱤ ᱜᱮ ᱢᱮᱱᱟᱜ ᱠᱚᱛᱮ ᱵᱚᱞᱮ ᱟᱱᱞᱤᱢᱤᱴᱮᱰ ᱮᱢ ᱜᱟᱞᱢᱟᱨᱟᱜᱼᱟ, ᱱᱚᱣᱟ ᱦᱚᱸ ᱴᱷᱤᱠ ᱫᱚ ᱵᱟᱝ ᱠᱟᱱᱟ᱾ ᱡᱩᱫᱤ ᱟᱱᱞᱤᱢᱤᱴᱮᱰ ᱮᱢ ᱜᱟᱞᱢᱟᱨᱟᱜ ᱠᱟᱱ ᱠᱷᱟᱡ, ᱚᱱᱟ ᱫᱚ ᱢᱳᱵᱟᱭᱤᱞ ᱨᱤᱪᱟᱨᱡᱽ ᱞᱮᱠᱟ ᱢᱤᱫ ᱫᱤᱱ ᱦᱤᱞᱳᱜ ᱠᱷᱚᱛᱚᱢᱚᱜ ᱜᱮᱭᱟ ᱥᱮ ᱪᱟᱵᱟᱜ ᱜᱮᱭᱟ᱾ ᱪᱮᱫᱟᱜ ᱵᱟᱝ ᱢᱳᱵᱟᱭᱤᱞ ᱨᱤᱪᱟᱨᱡᱽ ᱢᱤᱫ ᱢᱟᱹᱦᱱᱟᱹ ᱜᱮ ᱪᱟᱞᱟᱜ ᱠᱟᱱᱟ, ᱢᱤᱫ ᱢᱟᱹᱦᱱᱟᱹ ᱪᱟᱞᱟᱜᱼᱟ ᱟᱱᱞᱤᱢᱤᱴᱮᱰ, ᱟᱨ ᱢᱤᱫ ᱢᱟᱹᱦᱱᱟᱹ ᱪᱟᱞᱟᱣ ᱠᱟᱛᱮ ᱚᱱᱟ ᱫᱚ ᱟᱡ ᱛᱮᱜᱮ ᱪᱟᱵᱟᱜᱼᱟ᱾ ᱛᱚ ᱚᱱᱠᱟ ᱠᱟᱱ ᱜᱮᱭᱟ, ᱛᱮᱦᱮᱧ ᱦᱚᱲᱟᱜ ᱡᱤᱵᱚᱱ ᱵᱤᱥᱚᱭ ᱛᱮᱦᱚᱸᱢ ᱜᱟᱯᱟᱞ ᱢᱟᱨᱟᱜ ᱨᱮᱦᱚᱸ ᱚᱱᱠᱟ ᱠᱟᱱ ᱜᱮᱭᱟ᱾ ᱢᱮᱱᱠᱷᱟᱱ ᱩᱱ ᱫᱤᱱ ᱫᱷᱟᱹᱵᱤᱡ ᱫᱚ, ᱢᱮᱱᱠᱷᱟᱱ ᱩᱱ ᱫᱤᱱ ᱫᱷᱟᱹᱵᱤᱡ ᱫᱚ ᱚᱱᱠᱟᱱ ᱦᱚᱲᱟᱜ ᱯᱟᱨᱞᱟ ᱨᱮ ᱵᱟᱭ ᱯᱟᱲᱟᱣ ᱠᱟᱱ ᱛᱟᱦᱮᱱᱟ STRL᱾ ᱟᱨ ᱛᱮᱦᱮᱧ ᱵᱚᱱ ᱧᱮᱞ ᱧᱟᱢᱮᱭᱟ ᱡᱟᱦᱟᱸᱭ ᱫᱚ ᱞᱟᱵᱚ ᱦᱟᱸᱥᱫᱟ ᱟᱜ ᱯᱟᱨᱞᱟ ᱨᱮ ᱫᱮᱡ ᱯᱟᱲᱟᱣᱱᱟ, ᱟᱨ ᱩᱱᱤᱭᱟᱜ ᱯᱟᱨᱞᱟ ᱨᱮ ᱫᱮᱡ ᱯᱟᱲᱟᱣᱮᱱ ᱠᱷᱟᱡ ᱫᱚ ᱟᱭᱟᱜ ᱪᱮᱱᱮᱞ ᱦᱚᱸ ᱪᱟᱵᱟ ᱩᱛᱟᱹᱨᱮᱱ ᱛᱟᱭᱟ᱾ ᱛᱚ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱚᱱᱟᱛᱮ ᱨᱳᱥᱴᱟᱨ ᱠᱚ ᱡᱟᱦᱟᱸ ᱛᱤᱱᱟᱹᱜ ᱜᱮ ᱢᱮᱱᱟᱜ ᱯᱮᱭᱟ, ᱛᱚ ᱱᱚᱨᱢᱟᱞ ᱦᱚᱲ ᱯᱮ ᱨᱳᱥᱴᱮᱫ ᱠᱚᱢᱟ ᱪᱮᱫ ᱦᱚᱸ ᱵᱟᱠᱚ ᱢᱮᱛᱟ ᱯᱮᱭᱟ, ᱢᱮᱱᱠᱷᱟᱱ ᱩᱱᱠᱩ ᱠᱚ ᱪᱮᱫ ᱦᱚᱸ ᱵᱟᱠᱚ ᱢᱮᱛᱟ ᱯᱮ ᱠᱟᱱᱛᱮ ᱟᱯᱮᱭᱟᱜ ᱦᱮᱣᱟ ᱠᱷᱟᱹᱛᱤᱨ ᱛᱮ ᱱᱚᱝᱠᱟᱱ ᱦᱚᱲ ᱯᱮ ᱨᱳᱥᱴᱮᱫ ᱠᱚᱣᱟ ᱡᱟᱦᱟᱸ ᱫᱚ ᱟᱯᱮᱭᱟᱜ ᱪᱮᱱᱮᱞ ᱠᱚᱦᱚᱸ ᱰᱤᱞᱤᱴ ᱩᱛᱟᱹᱨᱚᱜ ᱠᱟᱱᱟ᱾ ᱨᱳᱥᱴ ᱨᱮᱭᱟᱜ ᱦᱚᱸ ᱢᱤᱫᱴᱮᱱ ᱫᱷᱟᱨᱟ ᱢᱮᱱᱟᱜᱼᱟ, ᱟᱨ ᱟᱢ ᱫᱷᱟᱨᱟ ᱠᱷᱚᱱ ᱵᱟᱨᱦᱮ ᱡᱩᱫᱤ ᱡᱟᱦᱟᱸᱭᱮᱢ ᱨᱳᱥᱴᱮᱭᱟ, ᱛᱚ ᱚᱱᱟ ᱨᱮᱭᱟᱜ ᱠᱩᱲᱟᱹᱭ ᱫᱚᱢ ᱧᱟᱢᱟ᱾ ᱢᱮᱱᱟᱠᱚ ᱵᱚᱞᱮ ᱚᱠᱟᱴᱟᱜ ᱫᱟᱨᱮᱢ ᱨᱚᱦᱚᱭᱟ ᱚᱱᱟ ᱫᱟᱨᱮ ᱨᱮᱭᱟᱜ ᱡᱚ ᱫᱚᱢ ᱧᱟᱢ ᱜᱮᱭᱟ᱾ ᱟᱢ ᱡᱩᱫᱤ ᱩᱞ ᱫᱟᱨᱮᱢ ᱨᱚᱦᱚᱭᱟ, ᱛᱚ ᱩᱞ ᱫᱟᱨᱮ ᱨᱮᱭᱟᱜ ᱡᱚ ᱫᱚᱢ ᱡᱚᱢ ᱧᱟᱢ ᱜᱮᱭᱟ᱾ ᱠᱟᱱᱴᱷᱟᱲ ᱫᱟᱨᱮᱢ ᱨᱚᱦᱚᱭ ᱠᱷᱟᱡ ᱠᱟᱱᱴᱷᱟᱲ ᱫᱟᱨᱮ ᱨᱮᱭᱟᱜ ᱡᱚ ᱫᱚᱢ ᱡᱚᱢ ᱧᱟᱢ ᱜᱮᱭᱟ᱾ ᱟᱨ ᱞᱤᱪᱩ ᱫᱟᱨᱮᱢ ᱨᱚᱦᱚᱭᱟ, ᱞᱤᱪᱩ ᱫᱟᱨᱮ ᱨᱮᱭᱟᱜ ᱡᱚ ᱦᱚᱸᱢ ᱡᱚᱢ ᱧᱟᱢ ᱜᱮᱭᱟ᱾ ᱡᱟᱦᱟᱱ ᱫᱟᱨᱮ ᱜᱮᱢ ᱨᱚᱦᱚᱭᱟ, ᱚᱱᱟ ᱫᱟᱨᱮ ᱨᱮᱭᱟᱜ ᱡᱚ ᱫᱚ ᱵᱚᱞᱮᱢ ᱧᱟᱢ ᱜᱮᱭᱟ᱾ ᱛᱚ ᱱᱤᱛᱚᱜ ᱡᱟᱦᱟᱸ ᱫᱚ STRL ᱟᱡ ᱚᱠᱟᱴᱟᱜ ᱫᱟᱨᱮᱭ ᱨᱚᱦᱚᱭ ᱞᱮᱫᱟ, ᱚᱱᱟ ᱫᱟᱨᱮ ᱨᱮᱭᱟᱜ ᱡᱚ ᱫᱚᱭ ᱧᱟᱢ ᱠᱮᱫᱟ᱾ ᱛᱚ ᱰᱤᱞᱤᱴ ᱮᱱᱛᱮ ᱱᱚᱣᱟ ᱵᱷᱤᱰᱤᱭᱳ ᱤᱧ ᱵᱮᱱᱟᱣ ᱮᱫᱟ᱾ ᱟᱨ ᱱᱚᱣᱟ ᱵᱷᱤᱰᱤᱭᱳ ᱨᱳᱥᱴᱟᱨ ᱠᱚ ᱞᱟᱹᱜᱤᱫ ᱟᱹᱰᱤ ᱢᱟᱨᱟᱝ ᱪᱮᱛᱟᱣᱱᱤ ᱵᱷᱤᱰᱤᱭᱳ ᱠᱟᱱᱟ, ᱟᱹᱰᱤ ᱢᱟᱨᱟᱝ ᱣᱟᱨᱱᱤᱝ ᱠᱟᱱᱟ᱾ ᱛᱚ ᱧᱮᱞ ᱛᱟᱵᱚᱱ ᱯᱮ, ᱡᱩᱛ ᱛᱟᱵᱚᱱ ᱯᱮ, ᱟᱨ ᱪᱮᱫ ᱞᱮᱠᱟ ᱨᱳᱥᱴ ᱡᱟᱹᱨᱩᱲᱟ ᱚᱱᱟ ᱦᱚᱸ ᱪᱮᱫ ᱛᱟᱵᱚᱱ ᱯᱮ᱾ ᱟᱨ ᱱᱚᱣᱟ ᱡᱟᱦᱟᱸ ᱰᱤᱞᱤᱴ ᱠᱟᱱᱟ, ᱱᱚᱣᱟ ᱨᱮ ᱞᱟᱵᱟ ᱦᱟᱸᱥᱫᱟ ᱟᱜ ᱫᱚ ᱡᱟᱦᱟᱱᱟᱜ ᱜᱟᱹᱞᱛᱤ ᱫᱚ ᱵᱟᱹᱱᱩᱜ ᱛᱟᱭᱟ, ᱪᱮᱫᱟᱜ ᱡᱮ ᱨᱳᱥᱴ ᱨᱮ ᱢᱤᱫᱴᱮᱱ ᱞᱤᱢᱤᱴ ᱦᱩᱭᱩᱜ ᱡᱟᱹᱨᱩᱲᱟ᱾ ᱞᱟᱵᱟ ᱦᱟᱸᱥᱫᱟ ᱟᱜ ᱡᱟᱦᱟᱱ ᱜᱟᱹᱞᱛᱤ ᱫᱚ ᱵᱟᱹᱱᱩᱜ ᱛᱟᱭᱟ ᱱᱚᱣᱟ ᱨᱮᱫᱚ᱾ ᱡᱟᱦᱟᱸᱭ ᱡᱟᱦᱟᱸ ᱞᱮᱠᱟᱱᱟᱜ ᱫᱟᱨᱮᱭ ᱨᱚᱦᱚᱭᱟ, ᱚᱱᱟ ᱨᱮᱭᱟᱜ ᱡᱚ ᱜᱮ ᱡᱚᱢᱟ᱾ ᱚᱱᱠᱟ ᱜᱮ ᱱᱚᱣᱟ STRL ᱟᱜ ᱜᱟᱹᱞᱛᱤ ᱠᱟᱱ ᱜᱮᱭᱟ, ᱪᱮᱫᱟᱜ ᱡᱮ ᱢᱤᱫᱴᱮᱡ ᱤᱱᱴᱟᱨᱱᱮᱥᱱᱟᱞ ᱦᱚᱲ ᱠᱟᱱᱟᱭ, ᱩᱱᱤ ᱟᱹᱣᱲᱤ ᱜᱮ ᱵᱟᱹᱲᱤᱡ ᱵᱷᱟᱥᱟ ᱛᱮᱢ ᱨᱳᱥᱴ ᱮᱭᱟ, ᱱᱚᱣᱟ ᱫᱚ ᱚᱠᱟᱴᱟᱜ ᱞᱟᱭᱤᱱ ᱠᱟᱱᱟ? ᱟᱨ ᱱᱚᱣᱟ ᱫᱚ ᱞᱟᱭᱤᱱ ᱨᱮᱫᱚ ᱵᱟᱹᱱᱩᱜᱼᱟ᱾ ᱩᱱᱤ ᱫᱳᱥ ᱠᱟᱫᱟᱭ ᱥᱮ ᱵᱟᱭ ᱫᱳᱥ ᱠᱟᱫᱟ, ᱚᱱᱟ ᱡᱟᱦᱟᱱᱟᱜ ᱯᱨᱚᱢᱟᱱ ᱵᱟᱝ ᱧᱮᱞ ᱠᱟᱱᱟ, ᱵᱟᱰᱟᱭ ᱵᱟᱝ ᱵᱟᱰᱟᱭ ᱠᱟᱱᱟ, ᱟᱸᱫᱷᱟ ᱢᱟᱸᱫᱷᱟ ᱩᱱᱤᱢ ᱫᱳᱥᱮᱭᱟ᱾ ᱩᱱᱤ ᱟᱹᱣᱲᱤ ᱜᱮᱢ ᱫᱳᱥᱮᱭᱟ ᱥᱮ ᱟᱹᱣᱲᱤ ᱜᱮᱢ ᱚᱯᱚᱢᱟᱱᱮᱭᱟ ᱟᱨ ᱩᱱᱤᱭᱟᱜ ᱵᱟᱹᱲᱤᱡ ᱵᱷᱟᱥᱟ ᱛᱮ ᱚᱱᱠᱟᱢ ᱥᱳᱥᱟᱞ ᱢᱤᱰᱤᱭᱟ ᱨᱮᱢ ᱯᱨᱚᱪᱟᱨᱟ, ᱛᱚ ᱱᱚᱣᱟ ᱫᱚ ᱴᱷᱤᱠ ᱫᱚ ᱵᱟᱝ ᱠᱟᱱᱟ᱾ ᱡᱟᱦᱟᱸᱭ ᱜᱮ ᱫᱳᱥ ᱠᱷᱟᱡ ᱥᱮ ᱵᱟᱭ ᱫᱳᱥ ᱠᱷᱟᱡ, ᱱᱚᱣᱟ ᱞᱟᱦᱟᱨᱮ ᱵᱟᱰᱟᱭ ᱡᱟᱹᱨᱩᱲ, ᱥᱮ ᱫᱳᱥᱤ ᱦᱚᱲ ᱠᱟᱱᱟᱭ ᱥᱮ ᱵᱟᱝ ᱠᱟᱱᱟᱭ, ᱚᱱᱟ ᱞᱟᱦᱟᱨᱮ ᱵᱟᱰᱟᱭ ᱡᱟᱹᱨᱩᱲᱟ, ᱤᱱᱟᱹ ᱛᱟᱭᱚᱢ ᱨᱳᱥᱴ ᱡᱟᱹᱨᱩᱲ᱾ ᱟᱨ ᱨᱳᱥᱴ ᱨᱮᱭᱟᱜ ᱢᱟᱧ ᱢᱮᱱ ᱠᱮᱫᱟ ᱡᱮ ᱞᱤᱢᱤᱴ, ᱟᱱᱞᱤᱢᱤᱴᱮᱰ ᱫᱚ ᱵᱟᱝ᱾ ᱟᱨ ᱡᱩᱫᱤ ᱟᱱᱞᱤᱢᱤᱴᱮᱰ ᱮᱢ ᱠᱚᱨᱟᱣᱟ, ᱱᱚᱜᱼᱚ ᱱᱚᱝᱠᱟ ᱜᱮ ᱪᱮᱱᱮᱞ ᱫᱚ ᱰᱩᱵᱟᱹᱣ ᱪᱟᱞᱟᱜ ᱛᱟᱢᱟ᱾ ᱛᱚ ᱚᱱᱟᱛᱮ ᱱᱚᱣᱟ ᱵᱷᱤᱰᱤᱭᱳ ᱫᱚ ᱨᱳᱥᱴᱟᱨ ᱠᱚ ᱞᱟᱹᱜᱤᱫ ᱦᱚᱸ ᱟᱹᱰᱤ ᱢᱟᱨᱟᱝ ᱣᱟᱨᱱᱤᱝ ᱵᱷᱤᱰᱤᱭᱳ ᱠᱟᱱᱟ᱾ ᱟᱨ ᱮᱥ ᱴᱤ ᱨᱮᱞ ᱡᱟᱦᱟᱸ ᱪᱮᱱᱮᱞ ᱰᱤᱞᱤᱴ ᱠᱟᱱ ᱛᱟᱭᱟ, ᱟᱨ ᱱᱚᱣᱟ ᱪᱮᱱᱮᱞ ᱨᱮᱭᱟᱜ ᱧᱩᱛᱩᱢ ᱢᱟ ᱪᱮᱫ ᱵᱟᱝ ᱛᱟᱦᱮᱸ ᱠᱟᱱ ᱛᱟᱭᱟ ᱦᱟᱸᱜ, Dead is Back, Dead is Back channel ᱨᱮᱭᱟᱜ ᱧᱩᱛᱩᱢ ᱛᱟᱦᱮᱸ ᱠᱟᱱ ᱛᱟᱭᱟ, ᱤᱝᱞᱤᱥ ᱛᱮ ᱧᱩᱛᱩᱢ ᱠᱟᱱᱟ ᱪᱮᱱᱮᱞ ᱨᱮᱭᱟᱜ ᱧᱩᱛᱩᱢ, ᱢᱟᱱᱮ ᱵᱟᱵᱟ ᱫᱚᱭ ᱨᱩᱣᱟᱹᱲᱚᱜ ᱠᱟᱱᱟ ᱥᱮ ᱵᱟᱵᱟ ᱫᱚᱭ ᱨᱩᱣᱟᱹᱲ ᱮᱱᱟ, ᱵᱟᱵᱟ ᱫᱚᱭ ᱨᱩᱣᱟᱹᱲ ᱮᱱᱟ᱾ ᱥᱟᱱᱛᱟᱲ ᱛᱮ ᱢᱮᱱᱠᱷᱟᱡ ᱵᱟᱵᱟ ᱫᱚᱭ ᱨᱩᱣᱟᱹᱲ ᱮᱱᱟ, ᱢᱟᱱᱮ ᱡᱚᱛᱚ ᱠᱚᱨᱮᱱ ᱵᱟᱵᱟ ᱵᱚᱞᱮ᱾ ᱰᱮᱰ is bag, ᱢᱟᱱᱮ ᱨᱳᱥᱴᱟᱨ ᱨᱮᱱ ᱵᱟᱵᱟ ᱠᱟᱱᱟᱭ᱾ ᱟᱫᱚ ᱱᱩᱭ ᱨᱳᱥᱴᱟᱨ ᱨᱮᱱ ᱵᱟᱵᱟ ᱜᱮ ᱱᱤᱛᱚᱜ ᱫᱚᱭ ᱪᱟᱵᱟᱭᱮᱱᱟ᱾ ᱢᱟᱱᱮ ᱟᱱᱞᱤᱢᱤᱴᱮᱰ ᱮᱢ ᱫᱟᱹᱲ ᱠᱷᱟᱱ, ᱟᱱᱞᱤᱢᱤᱴᱮᱰ ᱡᱟᱦᱟᱱᱟᱜ ᱜᱮᱢ ᱪᱮᱠᱟᱭ ᱠᱷᱟᱱ ᱫᱚ ᱱᱚᱝᱠᱟ ᱜᱮ ᱪᱟᱵᱟᱜᱼᱟ᱾ ᱛᱚ ᱚᱱᱟᱛᱮ ᱱᱚᱣᱟ ᱡᱟᱦᱟᱸ ᱰᱤᱞᱤᱴ ᱮᱱ ᱛᱟᱭᱟ, ᱟᱨ ᱱᱚᱣᱟ ᱫᱚ ᱨᱳᱥᱴᱟᱨ ᱠᱚ ᱞᱟᱹᱜᱤᱫ ᱦᱚᱸ ᱟᱹᱰᱤ ᱢᱟᱨᱟᱝ ᱣᱟᱨᱱᱤᱝ ᱠᱟᱱᱟ, ᱟᱹᱰᱤ ᱢᱟᱨᱟᱝ ᱪᱮᱛᱟᱣᱱᱤ ᱠᱟᱱᱟ᱾ ᱨᱳᱥᱴᱟᱨ ᱠᱚ ᱦᱩᱭᱩᱜ ᱡᱟᱹᱨᱩᱲ ᱜᱮᱭᱟ ᱥᱳᱥᱟᱞ ᱢᱤᱰᱤᱭᱟ ᱨᱮ, ᱢᱮᱱᱠᱷᱟᱱ ᱨᱳᱥᱴ ᱨᱮᱭᱟᱜ ᱢᱤᱫᱴᱮᱱ ᱞᱮᱵᱮᱞ ᱵᱟᱝ ᱠᱨᱚᱥ ᱡᱟᱹᱨᱩᱲᱟ, ᱨᱳᱥᱴ ᱨᱮᱭᱟᱜ ᱢᱤᱫᱴᱮᱱ ᱞᱤᱢᱤᱴ ᱵᱟᱝ ᱠᱨᱚᱥ ᱡᱟᱹᱨᱩᱲᱟ᱾ ᱚᱠᱟ ᱞᱮᱠᱟᱱ ᱦᱚᱲ ᱚᱠᱟ ᱞᱮᱠᱟ ᱨᱳᱥᱴ ᱠᱚ ᱡᱟᱹᱨᱩᱲᱟ, ᱚᱠᱟ ᱞᱮᱠᱟᱱ ᱵᱷᱟᱥᱟ ᱠᱚ ᱨᱚᱲ ᱡᱟᱹᱨᱩᱲᱟ, ᱱᱚᱣᱟ ᱫᱚ ᱢᱚᱡᱽ ᱛᱮ ᱵᱟᱰᱟᱭ ᱡᱟᱹᱨᱩᱲᱟ᱾ ᱡᱮ ᱵᱟᱹᱲᱤᱡ ᱵᱷᱟᱥᱟᱧ ᱨᱚᱲ ᱞᱮᱠᱷᱟᱡ ᱜᱮ ᱤᱧᱟᱹᱜ ᱢᱟᱱ ᱦᱩᱭᱩᱜᱼᱟ, ᱤᱧᱟᱹᱜ ᱫᱟᱢ ᱦᱩᱭᱩᱜᱼᱟ, ᱚᱱᱠᱟ ᱫᱚ ᱵᱟᱝ ᱠᱟᱱᱟ᱾ ᱟᱨ ᱚᱠᱟ ᱠᱚᱨᱮ ᱪᱮᱫ ᱞᱮᱠᱟᱱᱟᱜ ᱠᱟᱛᱷᱟ ᱠᱚ ᱨᱚᱲ ᱡᱟᱹᱨᱩᱲᱟ, ᱱᱚᱣᱟ ᱠᱚᱫᱚ ᱨᱳᱥᱴᱟᱨ ᱠᱚ ᱢᱚᱡᱽ ᱛᱮᱠᱚ ᱵᱟᱰᱟᱭᱟ᱾ ᱢᱮᱱᱠᱷᱟᱱ ᱨᱳᱥᱴᱟᱨ ᱠᱚᱦᱚᱸ ᱢᱤᱫ ᱵᱟᱨ ᱠᱚ ᱱᱚᱝᱠᱟᱱᱟ, ᱡᱟᱦᱟᱸ ᱫᱚ ᱫᱮᱠᱷᱤ ᱛᱮ ᱵᱟᱹᱲᱤᱡ ᱵᱟᱹᱲᱤᱡ ᱠᱟᱛᱷᱟ ᱠᱚ ᱨᱚᱲᱟ ᱟᱨ ᱵᱟᱹᱲᱤᱡ ᱵᱟᱹᱲᱤᱡ ᱠᱟᱛᱷᱟ ᱛᱮᱠᱚ ᱨᱳᱥᱴ ᱠᱚᱣᱟ᱾ ᱟᱨ ᱧᱮᱞᱮᱫ ᱠᱟᱱ ᱜᱮᱭᱟ ᱵᱚ᱾ ᱛᱚ ᱴᱷᱤᱠ ᱜᱮᱭᱟ, ᱵᱟᱹᱲᱛᱤ ᱵᱟᱹᱧ ᱜᱟᱯᱟᱞ ᱢᱟᱨᱟᱜ ᱠᱟᱱᱟ, ᱟᱨ ᱥᱚᱢᱚᱭ ᱠᱚᱢ ᱜᱮᱭᱟ᱾ ᱛᱚ ᱱᱤᱭᱟᱹ ᱜᱟᱯᱟᱞᱢᱟᱨᱟᱣ ᱠᱟᱛᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ ᱤᱧ ᱥᱮᱫ ᱠᱷᱚᱱ᱾